ᱥᱟᱱᱟᱢ ᱠᱚ ᱡᱚᱦᱟᱨ᱾ ᱛᱮᱦᱮᱧ ᱱᱤᱲᱚᱜᱤᱨᱤ ᱛᱚᱦᱥᱤᱞᱫᱟᱨ ᱛᱮᱦᱮᱧ ᱱᱚᱣᱟ ᱥᱟᱱᱱᱩᱣᱟᱜᱟᱸ ᱨᱮᱵᱷᱤᱱᱤᱭᱩ ᱨᱮᱱᱟᱜ ᱡᱟᱦᱟᱸ ᱨᱟᱭᱠᱟᱲᱤ ᱟᱨ ᱢᱩᱦᱩᱞᱵᱚᱱᱤ ᱟᱹᱛᱩ ᱨᱮ ᱡᱟᱦᱟᱸ ᱛᱤᱱᱟᱹᱝ ᱠᱚ ᱢᱮᱱᱟᱜ ᱠᱚ, ᱩᱱᱠᱩᱣᱟᱜ ᱪᱟᱥ ᱦᱟᱥᱟ ᱪᱮᱛᱟᱱ ᱨᱮ ᱡᱮ ᱢᱤᱫᱴᱟᱝ ᱯᱞᱟᱱᱴᱮᱥᱚᱱᱮ ᱵᱮᱱᱟᱣᱮᱫ ᱛᱟᱦᱮᱸᱫ ᱥᱚᱨᱠᱟᱨ ᱯᱟᱦᱴᱟ ᱠᱷᱚᱱ, ᱚᱱᱟ ᱠᱚ ᱵᱤᱨᱳᱫᱷ ᱞᱟᱜᱼᱟ ᱱᱩᱠᱩ ᱨᱟᱹᱭᱠᱟᱹᱲᱤ ᱢᱩᱦᱩᱞᱵᱚᱱᱤ ᱟᱹᱛᱩ ᱦᱚᱲ ᱠᱚ᱾ ᱦᱚᱞᱟ ᱥᱚᱵ ᱠᱚᱞᱮᱠᱴᱚᱨ ᱴᱷᱮᱱ ᱪᱟᱞᱟᱣ ᱠᱟᱛᱮ ᱱᱚᱣᱟ ᱠᱚ ᱚᱵᱷᱤᱡᱳᱜᱽ ᱞᱟᱜᱼᱟ ᱡᱮ ᱱᱚᱣᱟ ᱟᱞᱮ ᱡᱚᱝᱜᱚᱞ ᱡᱚᱢᱤ ᱞᱮ ᱮᱯᱞᱟᱭ ᱟᱠᱟᱫ, ᱱᱚᱣᱟ ᱟᱹᱣᱨᱤ ᱧᱟᱢᱚᱜ ᱵᱷᱳᱨ ᱟᱞᱮᱭᱟᱜ ᱱᱚᱣᱟ ᱦᱟᱥᱟ ᱪᱮᱛᱟᱱ ᱨᱮ ᱪᱮᱫ ᱦᱚᱸ ᱵᱟᱞᱮ ᱵᱮᱱᱟᱣ ᱦᱚᱪᱚᱣᱟᱜᱼᱟ, ᱯᱞᱟᱱᱴᱮᱥᱚᱱ ᱦᱚᱸ ᱵᱟᱞᱮ ᱵᱮᱱᱟᱣ ᱦᱚᱪᱚᱣᱟᱜᱼᱟ᱾ ᱚᱱᱟ ᱤᱫᱤ ᱠᱟᱛᱮ ᱛᱮᱦᱮᱧ ᱱᱤᱲᱚᱜᱤᱨᱤ ᱛᱚᱦᱥᱤᱞᱫᱟᱨ ᱥᱟᱶᱛᱮ ᱯᱩᱞᱤᱥ ᱰᱤᱯᱟᱨᱴᱢᱮᱱᱴ ᱠᱚ ᱟᱹᱜᱩ ᱞᱮᱫ ᱠᱚᱣᱟ, ᱥᱟᱶᱛᱮ RI ᱠᱚ ᱮᱢᱟᱱ ᱠᱚᱠᱚ ᱦᱮᱡ ᱞᱮᱱᱟ᱾ ᱡᱟᱦᱳ, ᱛᱮᱦᱮᱧ ᱡᱟᱦᱟᱸ ᱛᱤᱱᱟᱹᱜ ᱦᱚᱲ ᱵᱚᱱ ᱧᱮᱞ ᱧᱟᱢᱮᱫ ᱠᱚᱣᱟ, ᱱᱩᱠᱩ ᱥᱟᱢᱟᱝ ᱨᱮ ᱛᱮᱦᱮᱧ ᱛᱚᱦᱥᱤᱞᱫᱟᱨ ᱜᱚᱢᱠᱮ ᱛᱟᱹᱠᱤᱱ ᱠᱤᱱ ᱞᱟᱹᱭ ᱠᱮᱜᱼᱟ ᱡᱮ ᱟᱯᱮᱭᱟᱜ ᱡᱟᱦᱟᱸ ᱯᱮ ᱮᱯᱞᱟᱭ ᱟᱠᱟᱫᱼᱟ ᱯᱟᱴᱟ ᱞᱟᱹᱜᱤᱫ, ᱡᱚᱝᱜᱚᱞ ᱡᱚᱢᱤ, ᱪᱟᱥ ᱦᱟᱥᱟ ᱟᱨ ᱚᱲᱟᱜ ᱰᱤᱦᱤ ᱞᱟᱹᱜᱤᱫ, ᱚᱱᱟ ᱠᱚ ᱡᱷᱚᱛᱚ ᱤᱧ ᱴᱷᱮᱱ ᱮᱯᱞᱤᱠᱮᱥᱚᱱ ᱥᱮᱴᱮᱨ ᱟᱠᱟᱱᱟ᱾ ᱟᱫᱷᱟ ᱠᱟᱹᱢᱤ ᱯᱨᱚᱥᱮᱥᱤᱝ ᱠᱟᱱᱟ᱾ ᱮᱱᱠᱷᱟᱱ ᱜᱟᱯᱟ ᱪᱟᱞᱟᱣ ᱠᱟᱛᱮ ᱚᱱᱟ ᱯᱮ ᱧᱮᱞ ᱫᱟᱲᱮᱭᱟᱜᱼᱟ ᱛᱤᱱᱟᱹᱝ ᱚᱵᱚᱥᱛᱟ ᱨᱮ ᱥᱮᱴᱮᱨ ᱟᱠᱟᱱᱟ, ᱟᱨ ᱛᱩᱨᱟᱹᱱᱛ ᱟᱯᱮ ᱡᱷᱚᱛᱚ ᱯᱟᱴᱟ ᱮᱢ ᱞᱮᱱᱟ ᱞᱟᱹᱜᱤᱫ ᱤᱧ ᱵᱮᱵᱚᱥᱛᱷᱟᱭᱟ᱾ ᱟᱨ ᱱᱚᱣᱟ ᱫᱟᱨᱮ ᱨᱚᱦᱚᱭ ᱫᱚ ᱟᱞᱚᱯᱮ ᱟᱠᱚᱴᱟ ᱢᱮᱱᱛᱮ᱾ ᱡᱟᱭᱦᱳᱠ, ᱱᱚᱣᱟ ᱡᱟᱭᱜᱟ ᱛᱮ ᱟᱜᱼᱥᱟᱨ ᱟᱱᱛᱮ ᱟᱹᱰᱤ ᱰᱷᱮᱨ ᱟᱹᱫᱤᱵᱟᱹᱥᱤ ᱠᱚ ᱦᱮᱡ ᱥᱮᱴᱮᱨ ᱞᱮᱱᱟ ᱱᱚᱣᱟ ᱢᱤᱫᱩᱱ ᱢᱤᱪᱷᱤᱞ ᱛᱮ᱾ ᱡᱟᱭᱦᱳᱠ, ᱱᱚᱝᱠᱟ ᱡᱩᱢᱤᱫ ᱫᱟᱲᱮ ᱠᱷᱟᱹᱛᱤᱨ ᱜᱮ ᱡᱟᱭᱦᱳᱠ ᱛᱮᱦᱮᱧ ᱟᱵᱚ ᱴᱷᱮᱱ ᱩᱱᱠᱩ ᱚᱯᱷᱤᱥᱟᱨ ᱠᱚᱠᱚ ᱥᱮᱴᱮᱨ ᱟᱠᱟᱱᱟ᱾ ᱡᱩᱫᱤ ᱱᱚᱝᱠᱟ ᱡᱩᱢᱤᱫ ᱵᱟᱝ ᱵᱚᱱ ᱥᱮᱴᱮᱨ ᱠᱚᱜᱼᱟ, ᱟᱵᱚᱱᱟᱜ ᱫᱚ ᱚᱱᱠᱟ ᱨᱮᱜᱮ ᱦᱤᱲᱤᱧ ᱠᱚᱜᱼᱟ᱾ ᱡᱟᱭᱦᱳᱠ, ᱟᱹᱰᱤᱜᱟᱱ ᱠᱩᱨᱩᱢᱩᱴᱩ ᱤᱫᱤ ᱠᱟᱛᱮ ᱟᱹᱰᱤ ᱩᱥᱟᱹᱨᱟ ᱱᱟᱦᱟᱜ ᱠᱤᱱ ᱮᱢᱟᱵᱚᱱᱟ ᱱᱚᱣᱟ ᱯᱟᱴᱟ, ᱱᱩᱠᱤᱱ ᱢᱮᱱ ᱦᱚᱪᱚ ᱟᱠᱟᱫᱼᱟ᱾ ᱛᱚ ᱧᱮᱞᱟᱵᱚᱱ, ᱜᱟᱯᱟ ᱱᱟᱦᱟᱜ ᱪᱟᱞᱟᱜ ᱠᱤᱱ ᱞᱟᱹᱭ ᱟᱠᱟᱫᱼᱟ ᱵᱟᱨ ᱯᱮ ᱦᱚᱲ ᱨᱤᱯᱨᱮᱡᱮᱱᱴᱮᱴᱤᱵᱷ ᱱᱟᱦᱟᱜ ᱱᱤᱲᱚᱜᱤᱨᱤ ᱛᱚᱦᱥᱤᱞ ᱚᱯᱷᱤᱥ ᱥᱟᱶᱛᱮ ᱥᱚᱵ ᱠᱚᱞᱮᱠᱴᱚᱨ ᱥᱟᱶ ᱧᱟᱯᱟᱢ ᱞᱟᱹᱜᱤᱫ ᱠᱤᱱ ᱞᱟᱹᱭ ᱟᱠᱟᱫᱼᱟ᱾ ᱡᱚᱛᱚ ᱦᱚᱲ ᱠᱚ ᱦᱮᱸ ᱢᱟᱱᱟᱣ ᱟᱠᱟᱱᱟ ᱟᱨ ᱜᱟᱯᱟ ᱥᱮᱱ ᱠᱟᱛᱮ ᱚᱱᱟ ᱰᱤᱴᱮᱞ ᱛᱚᱛᱛᱷᱚ ᱚᱸᱰᱮ ᱠᱚ ᱵᱟᱲᱟᱭᱟ᱾ ᱥᱟᱱᱟᱢ ᱠᱚ ᱡᱚᱦᱟᱨ᱾ ᱟᱪᱪᱷᱟ, ᱞᱟᱹᱭ ᱛᱟᱵᱚᱱ ᱵᱮᱱ ᱟᱹᱵᱤᱱ, ᱪᱮᱫ ᱠᱷᱟᱹᱛᱤᱨ ᱟᱜᱼᱥᱟᱨ ᱥᱟᱵ ᱠᱟᱛᱮ ᱵᱤᱱ ᱦᱮᱡ ᱟᱠᱟᱱᱟ ᱱᱚᱰᱮ? ᱟᱹᱞᱤᱧ ᱞᱤᱧ ᱦᱮᱡ ᱟᱠᱟᱱᱟ, ᱟᱞᱮ ᱡᱚᱝᱜᱚᱞ ᱡᱚᱢᱤ ᱚᱫᱷᱤᱠᱟᱨ ᱵᱟᱠᱷᱨᱟ ᱡᱮᱛᱠᱤ ᱞᱮ ᱟᱞᱮ ᱞᱮ ᱚᱫᱷᱤᱠᱟᱨ ᱟᱠᱟᱫ, ᱚᱱᱟ ᱟᱹᱣᱨᱤ ᱠᱟᱹᱢᱤ ᱦᱩᱭᱩᱜ ᱵᱷᱳᱨ ᱱᱚᱣᱟ ᱵᱟᱞᱮ ᱟᱲᱟᱜᱟ᱾ ᱪᱮᱫ ᱵᱟᱯᱮ ᱟᱲᱟᱜᱟ? ᱱᱚᱣᱟ ᱫᱟᱨᱮ ᱠᱚ ᱨᱚᱦᱚᱭ ᱞᱟᱹᱜᱤᱫ ᱱᱩᱠᱩ ᱯᱷᱚᱨᱮᱥᱴ ᱰᱤᱯᱟᱨᱴᱢᱮᱱᱴ᱾ ᱟᱨ ᱚᱱᱟ ᱠᱷᱟᱹᱛᱤᱨ ᱛᱮ ᱟᱞᱮ ᱥᱟᱵ ᱠᱟᱛᱮ ᱞᱮ ᱟᱪᱪᱷᱟ, ᱛᱮᱦᱮᱧ ᱱᱚᱰᱮ ᱚᱠᱚᱭ ᱦᱮᱡ ᱞᱮᱱᱟ, ᱪᱮᱫ ᱮ ᱢᱮᱛᱟᱫ ᱯᱮᱭᱟ? ᱚᱠᱚᱭ ᱦᱮᱡ ᱞᱮᱱᱟ ᱛᱮᱦᱮᱧ? ᱛᱚᱦᱥᱤᱞ ᱮ ᱦᱮᱡ ᱞᱮᱱᱟ᱾ ᱛᱚᱦᱥᱤᱞ ᱚᱠᱟ ᱨᱤᱱᱤᱡ? ᱦᱟᱱᱟ ᱱᱤᱲᱚᱜᱤᱨᱤ᱾ ᱱᱤᱲᱚᱜᱤᱨᱤ᱾ ᱟᱪᱪᱷᱟ, ᱪᱮᱫ ᱮ ᱞᱟᱹᱭ ᱦᱚᱴᱚᱣᱟᱫ ᱯᱮᱭᱟ? ᱢᱮᱱ ᱠᱮᱜᱼᱟ, ᱵᱟᱝᱟ ᱯᱮ ᱧᱟᱢ ᱜᱮ, ᱟᱫᱚ ᱱᱚᱜᱼᱚᱭ ᱛᱚ ᱯᱚᱞᱞᱤ ᱥᱚᱵᱷᱟ ᱨᱮ ᱯᱟᱥ ᱟᱠᱟᱱᱟ ᱢᱮᱱ ᱠᱮᱜᱼᱟ᱾ ᱟᱪᱪᱷᱟ, ᱯᱚᱞᱞᱤ ᱥᱚᱵᱷᱟ ᱨᱮ ᱯᱟᱥ ᱟᱠᱟᱱᱟ, ᱧᱩᱛᱩᱢ ᱠᱚ ᱪᱟᱞᱟᱣ ᱟᱠᱟᱱᱟ, ᱟᱯᱮ ᱯᱟᱴᱟ ᱯᱮ ᱧᱟᱢ ᱜᱮᱭᱟ ᱱᱟᱦᱟᱜ, ᱢᱮᱱ ᱠᱮᱜᱼᱟ, ᱦᱮᱸ? ᱦᱳᱭ᱾ ᱟᱪᱪᱷᱟ, ᱮᱱᱠᱷᱟᱱ ᱫᱚ ᱛᱚᱵᱮ ᱱᱤᱛᱚᱜ ᱪᱮᱫ ᱯᱮ ᱢᱚᱱᱮᱭᱮᱜᱼᱟ? ᱟᱫᱚ ᱟᱠᱚ ᱡᱟᱦᱟᱸ ᱫᱟᱨᱮ ᱨᱚᱦᱚᱭ ᱠᱟᱛᱷᱟ, ᱚᱱᱟ ᱢᱟ ᱟᱡ ᱢᱟᱭ ᱢᱮᱱ ᱠᱮᱜᱼᱟ, ᱟᱲᱟᱜ ᱟᱠᱚ ᱯᱮ, ᱨᱚᱦᱚᱭ ᱦᱚᱪᱚ ᱟᱠᱚ ᱯᱮ᱾ ᱟᱫᱚ ᱟᱯᱮ ᱪᱮᱫ ᱯᱮ ᱢᱚᱱᱮ ᱠᱮᱜᱼᱟ? ᱪᱮᱫ ᱟᱫᱚ ᱫᱟᱨᱮ ᱠᱚ ᱨᱚᱦᱚᱭᱟ ᱥᱮ ᱪᱮᱫ ᱯᱮ ᱢᱮᱛᱟᱫ ᱠᱚᱣᱟ ᱟᱫᱚ? ᱟᱞᱮᱭᱟᱜ ᱢᱮᱱ ᱫᱚ ᱡᱤᱱᱤᱥ ᱦᱩᱭᱩᱜ ᱠᱟᱱᱟ, ᱟᱞᱮ ᱯᱟᱴᱟ ᱞᱮ ᱧᱟᱢ ᱞᱮᱱᱟ, ᱮᱭ ᱜᱮ ᱫᱟᱨᱮ ᱨᱚᱦᱚᱭ ᱯᱮ, ᱤᱱᱟᱹᱜ ᱟᱞᱮ ᱫᱚᱞᱮ ᱢᱮᱱ ᱟᱠᱟᱫᱼᱟ᱾ ᱟᱪᱪᱷᱟ, ᱚ, ᱴᱷᱤᱠ ᱜᱮᱭᱟ, ᱱᱟᱯᱟᱭ ᱠᱟᱛᱷᱟ᱾ ᱟᱨ ᱱᱚᱣᱟ ᱵᱟᱵᱚᱫ ᱛᱮ ᱱᱟᱦᱟᱜ ᱟᱨᱦᱚᱸ ᱪᱮᱫ ᱛᱟᱭᱚᱢ ᱥᱮᱱ ᱪᱮᱫ ᱟᱞᱳᱪᱚᱱᱟᱜ ᱠᱟᱱᱟ, ᱚᱱᱟ ᱵᱚᱱ ᱵᱟᱲᱟᱭᱟ ᱡᱷᱚᱛᱚ ᱦᱚᱲ᱾ ᱛᱚᱵᱮ ᱛᱟᱺᱜᱤ ᱨᱮᱵᱚᱱ ᱛᱟᱦᱮᱱ ᱢᱟ᱾